ᱟᱢᱟᱜ ᱵᱷᱤᱰᱤᱭᱳ ᱫᱚ ᱢᱤᱫᱴᱮᱱ ᱥᱚᱢᱟᱡᱽ ᱱᱤᱭᱮᱢ ᱞᱟᱹᱭᱟ, ᱟᱵᱚ ᱦᱚᱲᱟᱜ ᱪᱮᱫ ᱞᱮᱠᱟ ᱨᱤᱛᱤ ᱨᱮᱣᱟᱡᱽ, ᱚᱱᱟ ᱠᱚᱢ ᱞᱟᱹᱭ ᱟᱵᱚᱱᱟ᱾ ᱦᱮᱸ᱾ ᱦᱮᱸ, ᱵᱷᱤᱰᱤᱭᱳ ᱞᱟᱛᱟᱨ ᱨᱮ᱾ ᱟᱪᱪᱷᱟ, ᱟᱪᱪᱷᱟ᱾ ᱦᱮᱸ᱾ ᱪᱮᱫ ᱞᱮᱠᱟᱱ ᱜᱷᱚᱴᱚᱱᱟ ᱦᱩᱭ ᱞᱮᱱᱟ ᱚᱱᱟ ᱫᱚ? ᱚᱱᱟ ᱫᱚ ᱜᱷᱚᱴᱚᱱᱟ ᱦᱩᱭ ᱞᱮᱱᱟ ᱱᱚᱝᱠᱟ, ᱥᱤᱧ ᱢᱟᱨᱥᱟᱞ ᱜᱮ ᱛᱟᱦᱮᱸ ᱠᱟᱱᱟ᱾ ᱦᱮᱸ᱾ ᱦᱮᱸ, ᱯᱟᱭᱨᱟ ᱚᱰᱚᱝ ᱛᱮ ᱪᱟᱞᱟᱣ ᱞᱮᱱᱟ᱾ ᱦᱮᱸ᱾ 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 ᱚᱠᱚᱭ ᱦᱚᱸ ᱵᱟᱠᱚ ᱧᱮᱞ ᱛᱤᱭᱳᱜ ᱞᱮᱫ ᱠᱚᱣᱟ, ᱮᱠᱫᱚᱢ ᱥᱟᱵ, ᱮᱠᱫᱚᱢ ᱜᱩᱞ ᱦᱚᱸ ᱵᱟᱠᱚ ᱜᱩᱞ ᱦᱚᱪᱚ ᱟᱫᱮᱭᱟ, ᱮᱠᱫᱚᱢ ᱤᱱᱴᱟᱨ ᱠᱟᱛᱮᱧ ᱵᱟᱹᱜᱤ ᱠᱟᱫᱟ᱾ ᱚ, ᱤᱱᱴᱟᱨ ᱠᱟᱛᱮᱢ ᱵᱟᱹᱜᱤ ᱠᱟᱫᱟ? ᱦᱮᱸ᱾ ᱚ, ᱛᱚ ᱩᱱ ᱡᱚᱠᱷᱟᱡ ᱫᱚ ᱩᱱᱤ ᱚᱠᱟ ᱤᱭᱟᱹ ᱵᱟᱹᱦᱩ ᱨᱮᱱ ᱥᱩᱱᱤᱞ, ᱠᱚᱢᱯᱤᱴᱤᱥᱚᱱ ᱨᱮ ᱫᱩᱲᱩᱵ ᱵᱟᱲᱟᱭᱮᱱᱟ, ᱵᱟᱹᱧ ᱯᱟᱥ ᱫᱟᱲᱮᱭᱟᱫᱟ᱾ ᱦᱮᱸ᱾ ᱠᱚᱢᱯᱤᱴᱤᱥᱚᱱ ᱠᱚᱲᱟ ᱵᱟᱨᱭᱟ, ᱠᱩᱲᱤ ᱵᱟᱨᱭᱟ᱾ ᱛᱚ ᱩᱱᱠᱩ ᱫᱚᱢ ᱯᱟᱲᱦᱟᱣ ᱦᱚᱪᱚ ᱠᱮᱫ ᱠᱚᱣᱟ ᱥᱮ ᱵᱟᱝ? ᱦᱮᱸ, ᱩᱱᱠᱩ ᱫᱚᱧ ᱯᱟᱲᱦᱟᱣ ᱦᱚᱪᱚ ᱟᱠᱟᱫ ᱠᱚᱣᱟ᱾ ᱵᱷᱤᱰᱤᱭᱳ ᱟᱢᱜᱮ ᱵᱮᱥ ᱜᱮᱢ ᱵᱮᱱᱟᱣ ᱛᱟᱦᱮᱸ, ᱟᱢᱟᱝ ᱵᱷᱤᱰᱤᱭᱳ ᱜᱮᱧ ᱠᱩᱥᱤᱭᱟᱜ ᱛᱟᱦᱮᱸ᱾ ᱦᱮᱸ᱾ ᱵᱷᱤᱰᱤᱭᱳ ᱚᱱᱠᱟ ᱵᱚᱦᱩᱛ ᱠᱚ ᱟᱭᱢᱟ ᱠᱚ ᱵᱮᱱᱟᱣ ᱛᱟᱦᱮᱸ᱾ ᱦᱮᱸ᱾ ᱢᱮᱱᱠᱷᱟᱱ ᱟᱢᱟᱝ ᱵᱷᱤᱰᱤᱭᱳ ᱜᱤᱧ ᱠᱩᱥᱤᱭᱟᱜ ᱛᱟᱦᱮᱸ᱾ ᱦᱮᱸ, ᱦᱮᱸ᱾ ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱨᱮ ᱟᱨ ᱢᱤᱫ ᱫᱷᱟᱣ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱱᱚᱰᱮ ᱦᱮᱡ ᱠᱟᱱᱟ, ᱱᱚᱣᱟ ᱫᱚ ᱯᱩᱠᱷᱨᱤᱭᱟ ᱠᱟᱱᱟ᱾ ᱱᱚᱰᱮ ᱵᱟᱨᱭᱟ ᱯᱮᱲᱟ ᱦᱚᱲ ᱠᱤᱱ ᱛᱟᱦᱮᱸ ᱠᱟᱱᱟ, ᱩᱱᱠᱤᱱ ᱤᱧ ᱟᱹᱜᱩ ᱦᱚᱴᱚ ᱠᱟᱜ ᱠᱤᱱᱟ᱾ ᱟᱨ ᱤᱧᱟᱹᱜ ᱟᱹᱛᱩ ᱫᱚ ᱦᱟᱸᱜ ᱥᱩᱠᱡᱚᱲᱟ᱾ ᱱᱩᱭ ᱱᱚᱰᱮ ᱯᱮ ᱧᱮᱞ ᱧᱟᱢᱮ ᱠᱟᱱᱟ, ᱱᱩᱭ ᱠᱟᱠᱟ ᱦᱟᱸᱜ ᱢᱮᱱᱟᱭᱟ᱾ ᱛᱚ ᱯᱟᱞᱮ ᱱᱩᱭ ᱦᱚᱸ ᱵᱟᱭ ᱵᱟᱲᱟᱭ ᱠᱟᱱ ᱛᱟᱦᱮᱱᱟ᱾ ᱛᱚ ᱚᱱᱟ ᱯᱩᱠᱷᱨᱤᱭᱟ ᱵᱟᱜᱟᱞ ᱨᱮᱜᱮ ᱢᱮᱱᱟᱜᱼᱟ, ᱯᱩᱠᱷᱨᱤᱭᱟ ᱥᱩᱨ ᱨᱮᱜᱮ ᱡᱟᱦᱟᱸ ᱫᱚ ᱵᱚᱲᱵᱟᱫ ᱟᱹᱛᱩ ᱢᱮᱱᱟᱜᱼᱟ᱾ ᱛᱚ ᱚᱱᱟ ᱥᱩᱨ ᱨᱮᱜᱮ ᱤᱧ ᱱᱚᱰᱮᱧ ᱦᱮᱡ ᱮᱱᱟ ᱱᱚᱰᱮ᱾ ᱟᱫᱚ ᱱᱚᱰᱮᱧ ᱦᱮᱡ ᱮᱱ ᱠᱷᱟᱱ ᱱᱩᱭ ᱟᱪᱠᱟ ᱜᱮ ᱧᱮᱞ ᱧᱟᱢ ᱠᱮᱫᱤᱧᱟ᱾ ᱤᱧ ᱱᱩᱭᱤᱧ ᱧᱮᱞᱮ ᱠᱟᱱᱟ ᱡᱮ ᱱᱚᱰᱮ ᱫᱟᱨᱮ ᱨᱚᱦᱚᱭᱮ ᱫᱷᱩᱨᱟᱹᱣ ᱠᱟᱱᱟ᱾ ᱛᱚ ᱫᱟᱨᱮ ᱨᱚᱦᱚᱭ ᱢᱟ ᱢᱤᱫᱴᱮᱱ ᱢᱟᱨᱟᱝ ᱠᱟᱹᱢᱤ ᱠᱟᱱᱟ, ᱟᱨ ᱱᱤᱛᱚᱜ ᱫᱟᱨᱮ ᱠᱚ ᱵᱟᱵᱚᱱ ᱨᱚᱦᱚᱭᱮᱜᱼᱟ, ᱱᱚᱣᱟ ᱟᱹᱰᱤ ᱢᱟᱨᱟᱝ ᱵᱷᱩᱞ ᱵᱚᱱ ᱠᱟᱹᱢᱤᱭᱮᱜᱼᱟ᱾ ᱛᱚ ᱚᱱᱟᱛᱮ ᱱᱩᱭᱤᱧ ᱧᱮᱞ ᱧᱟᱢ ᱠᱮᱫᱮᱛᱮ ᱱᱚᱛᱮᱧ ᱦᱮᱡ ᱮᱱᱟ᱾ ᱛᱚ ᱧᱮᱞ ᱧᱟᱢ ᱠᱮᱫᱮ ᱠᱷᱟᱡ ᱫᱚ ᱟᱡ ᱦᱚᱸ ᱛᱩᱨᱟᱹᱱᱛ ᱜᱮ ᱧᱮᱞ ᱴᱷᱤᱠ ᱠᱤᱫᱤᱧᱟ, ᱢᱤᱛᱟᱹᱧ ᱠᱟᱱᱟ, "ᱚᱠᱟ ᱥᱮᱫ ᱮᱢ ᱦᱮᱡ ᱠᱟᱱᱟ ᱵᱟᱹᱵᱩ ᱠᱚᱲᱟ?" ᱟᱫᱚᱧ ᱢᱮᱛᱟᱭ ᱠᱟᱱᱟ, "ᱤᱧ ᱫᱚᱢ ᱧᱮᱞ ᱴᱷᱤᱠᱤᱧ ᱠᱟᱱ ᱜᱮᱭᱟ?" ᱟᱫᱚᱭ ᱢᱮᱱᱫᱟ, "ᱦᱮᱸ, ᱧᱮᱞ ᱠᱟᱜ ᱢᱮᱜᱤᱭᱟᱹᱧ, ᱢᱳᱵᱟᱭᱤᱞ ᱨᱮᱧ ᱧᱮᱞ ᱠᱟᱜ ᱢᱮᱭᱟ᱾" ᱛᱚ ᱱᱩᱭ ᱥᱟᱞᱟᱜ ᱜᱮ ᱱᱟᱥᱮᱱᱟᱜ ᱵᱚᱱ ᱜᱟᱞᱢᱟᱨᱟᱣᱟ᱾ ᱢᱟ ᱠᱟᱠᱟ, ᱢᱟ ᱞᱟᱹᱭ ᱢᱮ, ᱛᱤᱥ ᱠᱷᱚᱱ ᱮᱢ ᱧᱮᱞ ᱠᱟᱫᱤᱧᱟ ᱤᱧ ᱫᱚ? ᱵᱚᱨᱟᱵᱚᱨ ᱜᱤᱧ ᱧᱮᱞ ᱛᱟᱦᱮᱸᱫ ᱢᱳᱵᱟᱭᱤᱞ ᱨᱮ᱾ ᱟᱪᱪᱷᱟ᱾ ᱦᱮᱸ, ᱵᱷᱤᱰᱤᱭᱳ ᱴᱤᱰᱤᱭᱳ᱾ ᱦᱮᱸ᱾ ᱟᱢᱟᱝ ᱤᱧ ᱧᱮᱞ ᱛᱟᱦᱮᱸᱫ᱾ ᱦᱮᱸ᱾ ᱦᱮᱸ, ᱟᱫᱚ ᱚᱱᱟ ᱨᱮᱜᱤᱧ ᱧᱮᱞ ᱵᱟᱲᱟ ᱟᱠᱟᱫ ᱢᱮᱭᱟ᱾ ᱟᱫᱚ ᱱᱩᱭ ᱦᱚᱲ ᱫᱚᱧ ᱧᱮᱞ ᱠᱟᱫᱮᱭᱟ᱾ ᱟᱪᱪᱷᱟ᱾ ᱚᱠᱟ ᱥᱮᱫ ᱛᱮ ᱦᱮᱡ ᱠᱟᱱᱟ, ᱚᱱᱟᱛᱤᱧ ᱠᱩᱞᱤ ᱠᱮᱫ ᱢᱮᱭᱟ, ᱚᱠᱟ ᱥᱮᱫ ᱛᱮ ᱦᱮᱡ ᱠᱟᱱᱟ? ᱟᱪᱪᱷᱟ, ᱟᱪᱪᱷᱟ, ᱟᱪᱪᱷᱟ᱾ ᱟᱫᱚ ᱤᱧᱟᱹᱝ ᱵᱷᱤᱰᱤᱭᱳ ᱫᱚ ᱪᱮᱫᱟᱜ ᱮᱢ ᱧᱮᱞᱟ? ᱪᱮᱫ ᱠᱚᱢ ᱠᱩᱥᱤᱭᱟᱜᱼᱟ ᱛᱮ? ᱵᱟᱝ, ᱟᱢᱟᱝ ᱵᱷᱤᱰᱤᱭᱳ ᱫᱚ ᱢᱤᱫᱴᱮᱱ ᱥᱚᱢᱟᱡᱽ ᱱᱤᱭᱮᱢ ᱞᱟᱹᱭᱟ, ᱟᱵᱚ ᱦᱚᱲᱟᱜ ᱪᱮᱫ ᱞᱮᱠᱟ ᱨᱤᱛᱤ ᱨᱮᱣᱟᱡᱽ, ᱚᱱᱟ ᱠᱚᱢ ᱞᱟᱹᱭ ᱟᱵᱚᱱᱟ᱾ ᱦᱮᱸ᱾ ᱦᱮᱸ, ᱢᱮᱱᱠᱷᱟᱱ ᱦᱚᱲ ᱱᱮᱛᱟᱨ ᱠᱚ ᱵᱟᱹᱜᱤ ᱤᱫᱤᱭᱟᱜ ᱠᱟᱱᱟ ᱨᱤᱛᱤ ᱨᱮᱣᱟᱡᱽ᱾ ᱦᱮᱸ᱾ ᱦᱮᱸ᱾ ᱟᱪᱪᱷᱟ, ᱟᱪᱪᱷᱟ᱾ ᱦᱮᱸ᱾ ᱚ, ᱟᱨ ᱪᱮᱫ ᱠᱚ ᱠᱟᱛᱷᱟ ᱤᱧᱮᱢ ᱠᱩᱥᱤᱭᱟᱜᱼᱟ? ᱢᱤᱫ ᱵᱟᱨ ᱠᱟᱛᱷᱟᱢ ᱟᱸᱡᱚᱢ ᱵᱟᱲᱟ ᱟᱠᱟᱫᱟ, ᱚᱱᱟ ᱠᱚ ᱠᱟᱛᱷᱟ ᱞᱟᱹᱭ ᱛᱟᱞᱟᱝ ᱢᱮ᱾ ᱟᱨ ᱪᱮᱫ, ᱢᱟᱱᱮ, ᱡᱚᱛᱚ ᱜᱤᱧ ᱠᱩᱥᱤᱭᱟᱜᱼᱟ᱾ ᱠᱩᱥᱤ ᱫᱚ ᱪᱮᱫ, ᱠᱟᱛᱷᱟ ᱫᱚ ᱟᱭᱢᱟ ᱠᱟᱛᱷᱟ ᱢᱮᱱᱟᱜᱼᱟ᱾ ᱦᱮᱸ, ᱦᱮᱸ, ᱦᱮᱸ᱾ ᱡᱚᱛᱚ ᱜᱮᱢ ᱠᱩᱥᱤᱭᱟᱜ ᱜᱮᱭᱟ? ᱦᱮᱸ᱾ ᱚ᱾ ᱟᱪᱪᱷᱟ, ᱱᱚᱣᱟ ᱩᱞ ᱫᱟᱨᱮᱢ ᱨᱚᱦᱚᱭᱮᱫᱟ ᱵᱟᱝ? ᱛᱤᱥ ᱨᱮᱢ ᱨᱚᱦᱚᱭ ᱟᱠᱟᱫ ᱛᱮ ᱱᱚᱣᱟ ᱫᱚ? ᱦᱩᱭᱱᱟ ᱢᱤᱫ ᱵᱚᱪᱷᱚᱨ᱾ ᱚ, ᱢᱤᱫ ᱵᱚᱪᱷᱚᱨ ᱦᱩᱭᱱᱟ ᱵᱟᱝ? ᱟᱪᱪᱷᱟ, ᱟᱪᱪᱷᱟ, ᱟᱪᱪᱷᱟ᱾ ᱟᱪᱪᱷᱟ, ᱱᱮᱛᱟᱨ ᱧᱮᱞᱚᱜ ᱠᱟᱱᱟ, ᱱᱮᱛᱟᱨ ᱫᱟᱨᱮ ᱠᱚ ᱵᱟᱠᱚ ᱨᱚᱦᱚᱭᱮᱫᱟ, ᱟᱫᱚ ᱪᱮᱫ ᱮᱢ ᱢᱮᱱᱟ ᱱᱚᱣᱟ ᱵᱟᱠᱷᱨᱟ ᱛᱮ? ᱱᱮᱛᱟᱨ ᱠᱚ? ᱫᱟᱨᱮ ᱛᱚ ᱢᱮᱱᱠᱷᱟᱱ ᱫᱚ ᱥᱚᱨᱠᱟᱨᱮ ᱢᱮᱱᱫᱟ ᱨᱚᱦᱚᱭ, ᱦᱮᱸ, ᱵᱚᱪᱷᱚᱨ ᱨᱮ ᱵᱟᱨᱭᱟ, ᱦᱮᱸ᱾ ᱦᱮᱸ, ᱦᱮᱸ᱾ ᱢᱮᱱᱠᱷᱟᱱ ᱨᱚᱦᱚᱭ ᱫᱚ ᱞᱮᱠ ᱠᱟᱱᱟ, ᱟᱫᱚ ᱵᱟᱠᱚ ᱨᱚᱦᱚᱭᱮᱫᱟ, ᱚᱱᱟ ᱫᱚᱠᱚ ᱵᱷᱩᱞ ᱠᱚ ᱠᱟᱹᱢᱤᱭᱮᱫᱟ᱾ ᱦᱮᱸ, ᱦᱮᱸ᱾ ᱦᱮᱸ᱾ ᱟᱪᱪᱷᱟ, ᱡᱩᱫᱤ ᱫᱟᱨᱮᱢ ᱨᱚᱦᱚᱭ ᱞᱮᱠᱷᱟᱱ ᱵᱚᱞᱮ ᱪᱮᱫ ᱠᱚ ᱯᱷᱟᱭᱫᱟ ᱚᱱᱠᱟᱢ ᱧᱮᱞ ᱮᱫᱟᱢ? ᱡᱮᱭᱥᱮ ᱠᱤ ᱯᱷᱚᱞᱫᱟᱨᱮᱢ ᱧᱟᱢ, ᱨᱚᱦᱚᱭ ᱠᱷᱟᱱ ᱫᱚ ᱯᱷᱚᱞᱫᱟᱨ, ᱟᱨ ᱪᱮᱫ ᱠᱚ ᱢᱮᱱᱟ, ᱟᱭᱥᱤ ᱮᱴᱟᱜ ᱫᱟᱨᱮᱢ ᱨᱚᱦᱚᱭ ᱠᱷᱟᱱ ᱫᱚ ᱚᱱᱟ ᱫᱚ ᱯᱨᱚᱫᱩᱥᱚᱱ ᱮᱢᱟ, ᱥᱮ ᱟᱢ ᱦᱚᱭᱮ ᱮᱢᱟᱢᱟ᱾ ᱦᱮᱸ᱾ ᱦᱮᱸ᱾ ᱟᱪᱪᱷᱟ, ᱟᱪᱪᱷᱟ᱾ ᱟᱨ ᱛᱤᱱᱟᱹᱜ ᱜᱟᱱ ᱱᱤᱛ ᱫᱷᱟᱹᱵᱤᱡ ᱫᱟᱨᱮᱢ ᱨᱚᱦᱚᱭ ᱠᱟᱫᱟ ᱮᱱᱛᱮ ᱟᱢᱟᱜ ᱱᱤᱛᱚᱜ ᱮᱱᱛᱮ ᱮᱦᱚᱵ ᱠᱷᱚᱱ, ᱠᱚᱲᱟ ᱠᱷᱚᱱ ᱱᱤᱛᱚᱜ ᱫᱷᱟᱹᱵᱤᱡ ᱥᱮ ᱠᱟᱹᱴᱤᱡ ᱠᱷᱚᱱ ᱱᱤᱛᱚᱜ ᱫᱷᱟᱹᱵᱤᱡ? ᱨᱚᱦᱚᱭ ᱠᱟᱜ ᱜᱮ, ᱱᱚᱣᱟ ᱠᱚ ᱜᱟᱹᱰᱭᱟᱹ ᱠᱟᱱ ᱛᱤᱧᱟᱹ, ᱱᱚᱣᱟ ᱠᱚᱫᱚ ᱤᱧ ᱜᱤᱧ ᱨᱚᱦᱚᱭ ᱠᱟᱜ, ᱤᱧᱟᱹᱝ ᱨᱚᱦᱚᱭ ᱤᱭᱟᱹ ᱠᱟᱱ ᱜᱮᱭᱟ᱾ ᱟᱪᱪᱷᱟ, ᱱᱚᱣᱟ ᱜᱟᱹᱰᱭᱟᱹ ᱫᱚ ᱟᱢᱟᱜ ᱠᱟᱱ ᱜᱮᱭᱟ? ᱦᱮᱸ, ᱤᱧᱟᱹᱝ ᱠᱟᱱ ᱜᱮᱭᱟ᱾ ᱟᱨ ᱱᱟᱣᱟᱴᱟᱜ, ᱱᱚᱜᱼᱚ ᱱᱤᱭᱟᱹᱴᱟᱜ? ᱚᱱᱟ ᱫᱚ ᱤᱭᱟᱹ, ᱤᱧ ᱠᱟᱠᱟᱣᱟᱜ ᱠᱟᱱᱟ᱾ ᱟᱪᱪᱷᱟ, ᱱᱚᱜᱼᱚ ᱱᱤᱭᱟᱹ, ᱱᱚᱣᱟᱴᱟᱜ ᱜᱟᱹᱰᱭᱟᱹ ᱫᱚ ᱟᱢᱟᱜ ᱠᱟᱱᱟ? ᱦᱮᱸ᱾ ᱟᱪᱪᱷᱟ, ᱛᱚ ᱱᱚᱣᱟ ᱠᱚ, ᱱᱚᱣᱟ ᱜᱟᱹᱰᱭᱟᱹ ᱫᱚ ᱟᱢᱟᱜ ᱠᱟᱱ ᱜᱮᱭᱟ, ᱛᱚ ᱟᱢ ᱜᱮᱢ ᱨᱚᱦᱚᱭ ᱠᱟᱫᱟ ᱱᱚᱣᱟ ᱠᱚ ᱫᱟᱨᱮ ᱫᱚ? ᱦᱮᱸ, ᱱᱚᱣᱟ ᱠᱚᱫᱚ ᱤᱧ ᱜᱤᱧ ᱨᱚᱦᱚᱭ ᱠᱟᱫᱟ᱾ ᱟᱨ ᱱᱚᱣᱟ ᱛᱟᱞᱮ ᱠᱚ? ᱛᱟᱞᱮ ᱠᱚᱦᱚᱸ ᱟᱢ ᱜᱮ? ᱤᱧ ᱫᱚ ᱵᱟᱹᱧ ᱨᱚᱦᱚᱭ ᱠᱟᱫᱟ, ᱢᱟᱱᱮ ᱤᱧ ᱫᱚ ᱛᱚᱠᱷᱚᱱ ᱫᱚ ᱠᱟᱹᱴᱤᱡ ᱜᱤᱧ ᱛᱟᱦᱮᱸ ᱠᱟᱱᱟ, ᱤᱧ ᱵᱟᱵᱟᱭ ᱨᱚᱦᱚᱭ ᱠᱟᱫᱟ᱾ ᱛᱚ ᱚᱠᱟᱴᱟᱜ ᱚᱠᱟᱴᱟᱜ ᱟᱢ ᱫᱚᱢ ᱨᱚᱦᱚᱭ ᱠᱟᱫᱟ? ᱦᱮᱸ? ᱩᱫᱩᱜ ᱛᱟᱞᱟᱝ ᱢᱮᱥᱮ, ᱚᱠᱟᱴᱟᱜ ᱚᱠᱟᱴᱟᱜ ᱮᱢ ᱨᱚᱦᱚᱭ ᱠᱟᱫᱟ? ᱤᱧ ᱫᱚ ᱱᱚᱣᱟ ᱠᱚᱫᱚ ᱵᱟᱹᱱᱩᱜᱼᱟ ᱤᱧᱟᱹᱜ ᱨᱚᱦᱚᱭ ᱫᱚ ᱱᱚᱣᱟ ᱠᱚᱫᱚ᱾ ᱟᱪᱪᱷᱟ, ᱟᱪᱪᱷᱟ, ᱟᱪᱪᱷᱟ᱾ ᱛᱚ ᱚᱠᱚᱭ ᱛᱚᱵᱮᱭ ᱨᱚᱦᱚᱭ ᱞᱮᱫᱟ ᱱᱚᱜᱼᱚ ᱱᱤᱭᱟᱹ ᱠᱚ ᱩᱞ ᱠᱚ ᱱᱚᱜᱼᱚ ᱱᱚᱸᱰᱮ ᱧᱮᱞᱚᱜ ᱠᱟᱱᱟ ᱦᱟᱱᱟᱴᱟᱜ? ᱱᱚᱣᱟ ᱩᱞ ᱫᱚ ᱤᱧᱤᱧ ᱨᱚᱦᱚᱭ ᱠᱟᱜᱼᱟ᱾ ᱟᱪᱪᱷᱟ, ᱩᱞ ᱫᱚ ᱟᱢ ᱜᱮᱢ ᱨᱚᱦᱚᱭ ᱠᱟᱫᱟ? ᱦᱮᱸ, ᱛᱟᱞᱮ ᱠᱚᱫᱚ ᱵᱟᱵᱟ ᱜᱮᱭ ᱨᱚᱦᱚᱭ ᱠᱟᱜᱼᱟ᱾ ᱟᱪᱪᱷᱟ, ᱟᱪᱪᱷᱟ, ᱦᱮᱸ, ᱛᱚ ᱱᱚᱜᱼᱚ ᱱᱤᱭᱟᱹ ᱱᱚᱣᱟᱴᱟᱜ ᱩᱞ? ᱦᱮᱸ, ᱱᱚᱣᱟᱴᱟᱜ ᱦᱚᱸ ᱤᱧ ᱜᱮ᱾ ᱱᱚᱣᱟ ᱦᱚᱸ ᱟᱢ ᱜᱮ? ᱦᱮᱸ᱾ ᱟᱨ ᱦᱟᱱᱮ, ᱦᱟᱱᱟ, ᱦᱟᱱᱟ? ᱦᱟᱱᱟ ᱦᱚᱸ ᱤᱧ ᱜᱮ᱾ ᱚᱱᱟ ᱞᱟᱹᱴᱩᱣᱟᱜ ᱦᱚᱸ ᱟᱢ ᱜᱮ? ᱦᱮᱸ, ᱞᱟᱹᱴᱩᱣᱟᱜ ᱦᱚᱸ ᱤᱧ ᱜᱮ᱾ ᱚᱱᱟ ᱫᱚ ᱤᱧ ᱜᱤᱧ ᱨᱚᱦᱚᱭ ᱠᱟᱜᱼᱟ᱾ ᱟᱪᱪᱷᱟ, ᱟᱪᱪᱷᱟ᱾ ᱟᱪᱪᱷᱟ, ᱵᱟᱹᱧ ᱠᱩᱞᱤ ᱞᱮᱫ ᱢᱮᱭᱟ, ᱧᱩᱛᱩᱢ ᱫᱚ ᱟᱢᱟᱜ ᱫᱚ? ᱤᱧᱟᱹᱜ ᱫᱚ ᱢᱚᱦᱚᱠᱞᱟᱞ ᱢᱟᱨᱟᱱᱰᱤ᱾ ᱟᱪᱪᱷᱟ, ᱟᱹᱛᱩ ᱫᱚ? ᱱᱚᱣᱟ ᱵᱚᱲᱵᱟᱹᱫ᱾ ᱵᱚᱲᱵᱟᱹᱫ ᱜᱮ᱾ ᱦᱮᱸ᱾ ᱟᱪᱪᱷᱟ, ᱞᱟᱹᱭ ᱛᱟᱞᱟᱝ ᱢᱮ ᱡᱮ ᱵᱚᱲᱵᱟᱹᱫ ᱨᱮ ᱢᱤᱫᱴᱮᱱ 2 ᱥᱟᱞ ᱞᱟᱦᱟ ᱨᱮ ᱢᱤᱫᱴᱮᱱ ᱜᱷᱚᱴᱚᱱᱟ ᱦᱩᱭ ᱞᱮᱱᱟ, ᱡᱟᱦᱟᱸ ᱫᱚ ᱟᱹᱰᱤ ᱵᱟᱹᱲᱤᱡ ᱜᱷᱚᱴᱚᱱᱟ, ᱢᱤᱫᱴᱮᱱ ᱠᱩᱲᱤ ᱜᱤᱫᱽᱨᱟᱹ ᱥᱟᱞᱟᱜ ᱱᱟᱦᱟᱪᱟᱨ ᱦᱩᱭ ᱞᱮᱱᱟ, ᱚᱱᱟ ᱫᱚ ᱚᱠᱟ ᱥᱮᱫ ᱨᱮ, ᱚᱠᱟᱨᱮ ᱦᱩᱭ ᱞᱮᱱᱟ? ᱚ, ᱚᱱᱟ, ᱦᱮᱸ᱾ ᱚᱱᱟ ᱱᱚᱛᱮ ᱨᱮ ᱢᱤᱫᱴᱮᱱ ᱜᱟᱹᱰᱭᱟᱹ ᱢᱮᱱᱟᱜᱼᱟ᱾ ᱚ, ᱱᱚᱣᱟ ᱠᱷᱚᱱ ᱦᱟᱱᱛᱮ ᱞᱟᱦᱟ ᱧᱚᱜ? ᱦᱮᱸ, ᱵᱟᱜᱟᱱ ᱨᱮ᱾ ᱟᱪᱪᱷᱟ᱾ ᱚᱱᱟ ᱜᱟᱹᱰᱭᱟᱹ ᱞᱟᱛᱟᱨ ᱨᱮ᱾ ᱟᱪᱪᱷᱟ, ᱟᱪᱪᱷᱟ᱾ ᱦᱮᱸ᱾ ᱪᱮᱫ ᱞᱮᱠᱟᱱ ᱜᱷᱚᱴᱚᱱᱟ ᱦᱩᱭ ᱞᱮᱱᱟ ᱚᱱᱟ ᱫᱚ? ᱚᱱᱟ ᱫᱚ ᱜᱷᱚᱴᱚᱱᱟ ᱦᱩᱭ ᱞᱮᱱᱟ ᱱᱚᱝᱠᱟ, ᱥᱤᱧ ᱢᱟᱨᱥᱟᱞ ᱜᱮ ᱛᱟᱦᱮᱸ ᱠᱟᱱᱟ᱾ ᱦᱮᱸ᱾ ᱦᱮᱸ, ᱯᱟᱭᱨᱟ ᱚᱰᱚᱝ ᱛᱮ ᱪᱟᱞᱟᱣ ᱞᱮᱱᱟ᱾ ᱦᱮᱸ᱾ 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 ᱚᱠᱚᱭ ᱦᱚᱸ ᱵᱟᱠᱚ ᱧᱮᱞ ᱛᱤᱭᱳᱜ ᱞᱮᱫ ᱠᱚᱣᱟ, ᱮᱠᱫᱚᱢ ᱜᱩᱞ ᱦᱚᱸ ᱵᱟᱠᱚ ᱜᱩᱞ ᱦᱚᱪᱚ ᱟᱫᱮᱭᱟ, ᱮᱠᱫᱚᱢ ᱚᱨ ᱯᱷᱮᱰ ᱟᱨ ᱜᱟᱹᱰᱭᱟᱹ ᱞᱟᱛᱟᱨ ᱵᱟᱥ᱾ ᱦᱮᱸ, ᱦᱮᱸ᱾ ᱟᱨ ᱟᱹᱰᱤ ᱜᱷᱟᱹᱲᱤᱡ ᱵᱟᱫ ᱦᱮᱸ᱾ ᱵᱟᱭ ᱪᱟᱞᱟᱜ ᱦᱤᱡᱩᱜ ᱠᱟᱱᱟ ᱚᱲᱟᱜ, ᱛᱚᱠᱷᱚᱱ ᱠᱚ ᱥᱮᱸᱫᱽᱨᱟᱭᱮ ᱠᱟᱱᱟ᱾ ᱦᱮᱸ᱾ ᱟᱫᱚ ᱚᱱᱮ ᱥᱮᱸᱫᱽᱨᱟ ᱥᱮᱸᱫᱽᱨᱟ ᱛᱮ ᱚᱱᱮ ᱦᱮᱸ᱾ ᱜᱚᱡ ᱦᱚᱲᱢᱚ ᱠᱚ ᱧᱟᱢ᱾ ᱜᱚᱡ ᱠᱟᱛᱮ ᱠᱚ ᱧᱟᱢ ᱠᱮᱫᱮᱭᱟ᱾ ᱟᱪᱪᱷᱟ, ᱟᱪᱪᱷᱟ᱾ ᱛᱚ ᱚᱱᱟᱨᱮ ᱱᱤᱛ ᱫᱷᱟᱹᱵᱤᱡ ᱡᱟᱦᱟᱱᱟᱜ ᱦᱩᱭ ᱠᱟᱱᱟ ᱥᱮ ᱵᱟᱝ ᱦᱩᱭ? ᱵᱟ, ᱠᱮᱥ ᱯᱷᱮᱥ ᱦᱩᱭ ᱞᱮᱱᱟ, ᱢᱮᱱᱠᱷᱟᱱ ᱯᱩᱞᱤᱥ ᱠᱚ ᱵᱚᱦᱩᱛ ᱪᱚᱠᱠᱚᱨ ᱠᱚ ᱢᱟᱨᱟᱣ ᱞᱮᱫᱟ, ᱵᱟᱠᱚ ᱥᱟᱵ ᱫᱟᱲᱮᱭᱟᱜ᱾ ᱵᱟᱠᱚ ᱥᱟᱵ ᱫᱟᱲᱮᱭᱟᱜ᱾ ᱵᱟᱝ᱾ ᱢᱳᱵᱟᱭᱤᱞ ᱤᱭᱟᱹ ᱢᱮᱥᱮᱡᱽ ᱛᱮᱦᱚᱸ ᱠᱚ ᱤᱭᱟᱹ ᱵᱟᱲᱟ ᱠᱮᱫᱟ᱾ ᱦᱮᱸ᱾ ᱢᱟᱱᱮ ᱵᱟᱠᱚ ᱵᱟᱠᱚ ᱥᱟᱵ ᱫᱟᱲᱮᱭᱟᱜ᱾ ᱵᱟᱠᱚ ᱥᱟᱵ ᱫᱟᱲᱮᱭᱟᱜ᱾ ᱟᱪᱪᱷᱟ, ᱟᱪᱪᱷᱟ, ᱟᱪᱪᱷᱟ᱾ ᱚ᱾ ᱛᱚ ᱟᱢ ᱫᱚᱢ ᱯᱟᱲᱦᱟᱣ ᱟᱠᱟᱱ ᱛᱟᱞᱟᱝᱟ ᱥᱮ ᱵᱟᱝ? ᱚᱠᱚᱭ? ᱟᱢ? ᱤᱧ ᱯᱟᱲᱦᱟᱣ ᱟᱠᱟᱱ ᱜᱮᱭᱟ᱾ ᱩᱱ ᱡᱚᱠᱷᱚᱱ ᱮᱢ ᱯᱟᱲᱦᱟᱣ ᱞᱮᱱ ᱜᱮᱭᱟ? ᱦᱮᱸ, ᱤᱧ ᱫᱚ ᱤᱭᱟᱹ, ᱤᱱᱴᱟᱨ ᱠᱟᱛᱮᱧ ᱵᱟᱹᱜᱤ ᱠᱟᱫᱟ᱾ ᱚ, ᱤᱱᱴᱟᱨ ᱠᱟᱛᱮᱢ ᱵᱟᱹᱜᱤ ᱠᱟᱫᱟ? ᱦᱮᱸ᱾ ᱚ, ᱛᱚ ᱩᱱ ᱡᱚᱠᱷᱚᱱ ᱫᱚ ᱩᱱᱤ ᱚᱠᱟ ᱤᱭᱟᱹ ᱵᱟᱹᱦᱩ ᱨᱮᱱ ᱥᱩᱱᱤᱞ ᱱᱚᱰᱮ RS ᱯᱩᱨ ᱨᱮ ᱠᱚᱞᱮᱡᱚᱜ ᱠᱟᱱ ᱛᱟᱦᱮᱸ ᱥᱮ᱾ ᱟᱪᱪᱷᱟ᱾ ᱩᱱᱤ ᱥᱚᱸᱜᱮ ᱛᱮᱞᱮ ᱦᱤᱡᱩᱜ ᱠᱟᱱ, ᱪᱟᱞᱟᱜ ᱠᱟᱱ ᱛᱟᱦᱮᱸ ᱠᱚᱞᱮᱡᱽ᱾ ᱦᱮᱸ᱾ ᱦᱮᱸ᱾ ᱚ, ᱵᱟᱹᱣᱟᱹ ᱨᱮᱱ ᱡᱟᱦᱟᱸᱭ ᱥᱩᱱᱤᱞ ᱢᱟᱦᱟᱥᱚᱭ᱾ ᱥᱩᱱᱤᱞ ᱢᱟᱦᱟᱥᱚᱭ? ᱦᱮᱸ᱾ ᱵᱟᱢ ᱵᱟᱲᱟᱭᱟ, ᱥᱩᱠᱡᱚᱲᱟ ᱜᱮᱛᱚ ᱚᱲᱟᱜ ᱛᱟᱢ᱾ ᱦᱮᱸ, ᱥᱩᱠᱡᱚᱲᱟ ᱜᱮ ᱚᱲᱟᱜ ᱫᱚ᱾ ᱛᱚᱵᱮ ᱟᱫᱚ ᱥᱩᱱᱤᱞ ᱫᱚ ᱵᱟᱢ ᱵᱟᱲᱟᱭᱮᱭᱟ? ᱵᱟᱹᱣ ᱨᱮᱱ? ᱵᱟᱹᱣ ᱨᱮᱱ ᱫᱚ ᱵᱟᱝ ᱠᱟᱱᱟ᱾ ᱠᱟᱨᱵᱚᱭ ᱨᱮᱱ? ᱠᱟᱨᱵᱚᱭ ᱨᱮᱱ ᱠᱟᱱᱟ, ᱦᱮᱸ, ᱛᱚ ᱱᱟᱹᱦᱮᱨ ᱠᱟᱱ ᱛᱟᱭᱟ ᱵᱟᱹᱦᱩ ᱫᱚ᱾ ᱟᱪᱪᱷᱟ, ᱟᱪᱪᱷᱟ, ᱥᱩᱱᱤᱞ ᱢᱟᱥᱴᱟᱨ᱾ ᱥᱩᱱᱤᱞ ᱢᱟᱥᱴᱟᱨ᱾ ᱟᱪᱪᱷᱟ, ᱩᱱᱤ ᱛᱚᱵᱮᱱ ᱥᱟᱶᱛᱮᱱ ᱤᱭᱟᱹ ᱠᱟᱱᱟ ᱵᱮᱱ ᱟᱵᱮᱱ? ᱵᱟ, ᱩᱱᱤ ᱫᱚ ᱛᱷᱚᱲᱟ ᱥᱤᱱᱤᱭᱟᱨ ᱜᱮ ᱛᱟᱦᱮᱸ ᱠᱟᱱᱟ᱾ ᱥᱤᱱᱤᱭᱟᱨ ᱜᱮ ᱛᱟᱦᱮᱸ ᱠᱟᱱᱟ᱾ ᱦᱮᱸ, ᱢᱤᱫ ᱵᱟᱨ ᱥᱟᱞ ᱫᱚ᱾ ᱟᱫᱚ ᱩᱱᱤ ᱢᱟ ᱪᱚ, ᱢᱟᱱᱮ, ᱤᱭᱟᱹ ᱪᱟᱹᱠᱨᱤ ᱧᱟᱢ ᱠᱮᱫᱟ, ᱟᱢ ᱫᱚ ᱪᱤᱠᱟᱹᱛᱮ ᱵᱟᱢ ᱧᱟᱢ ᱞᱮᱫᱟ? ᱵᱟ, ᱤᱧ ᱫᱚ ᱢᱟᱱᱮ ᱪᱤᱠᱟᱹ ᱵᱟᱹᱧ ᱧᱟᱢ ᱞᱮᱫᱟ, ᱚᱱᱟ ᱫᱚ ᱱᱟᱥᱤᱵ ᱨᱮᱭᱟᱜ ᱤᱭᱟᱹ ᱦᱩᱭᱱᱟ᱾ ᱤᱱᱴᱟᱨ ᱫᱚᱢ ᱯᱟᱥ ᱠᱟᱜ ᱜᱮᱭᱟ? ᱦᱮᱸ, ᱤᱱᱴᱟᱨ ᱫᱚᱧ ᱯᱟᱥ ᱠᱟᱜ ᱜᱮᱭᱟ᱾ ᱟᱫᱚ ᱛᱚᱵᱮ ᱚᱱᱟ ᱛᱟᱢ ᱡᱚᱠᱷᱚᱱ ᱵᱮᱪᱮᱞᱟᱨ ᱦᱚᱧ ᱠᱳᱥᱤᱥ ᱞᱮᱫ ᱜᱮᱭᱟ, ᱠᱳᱥᱤᱥ ᱫᱚ, ᱢᱮᱱᱠᱷᱟᱱ ᱵᱟᱨ ᱪᱟᱱᱥ ᱮᱢ ᱞᱟᱜᱟ ᱞᱮᱫ ᱜᱮᱭᱟ, ᱢᱮᱱᱠᱷᱟᱱ ᱵᱟᱹᱧ ᱩᱰᱩᱠ ᱫᱟᱲᱮᱭᱟᱫᱟ᱾ ᱡᱚᱠᱷᱚᱱ ᱟᱢ ᱵᱟᱢ ᱯᱟᱥ ᱞᱮᱫᱟ, ᱛᱚ ᱢᱟᱱᱮ ᱤᱱᱴᱟᱨ ᱵᱟᱢ ᱯᱟᱥ ᱫᱟᱲᱮᱭᱟᱜ, ᱤᱱᱴᱟᱨ ᱫᱚᱢ ᱯᱟᱥ ᱞᱮᱫ ᱜᱮᱭᱟ ᱵᱟᱝ? ᱦᱮᱸ, ᱤᱱᱴᱟᱨ ᱫᱚᱧ ᱯᱟᱥ ᱠᱟᱜ ᱟᱫᱚ ᱜᱮᱭᱟ᱾ ᱯᱟᱥ ᱠᱟᱛᱮ ᱡᱚᱠᱷᱚᱱ ᱪᱟᱹᱠᱨᱤ ᱵᱟᱢ ᱧᱟᱢ ᱞᱮᱫᱟ, ᱟᱪᱪᱷᱟ, ᱫᱩᱲᱩᱵ ᱠᱟᱛᱮ ᱠᱟᱹᱢᱤ ᱛᱟᱞᱟᱝ ᱢᱮ᱾ ᱪᱟᱹᱠᱨᱤ ᱵᱟᱢ ᱧᱟᱢ ᱞᱮᱫᱟ, ᱛᱚ ᱚᱱᱟ ᱛᱟᱭᱚᱢ ᱫᱚ ᱪᱮᱫ ᱠᱟᱹᱢᱤᱢ ᱮᱦᱚᱵ ᱠᱮᱫᱟ ᱟᱢ? ᱵᱟᱥ, ᱤᱧ ᱵᱚᱭᱦᱟ ᱨᱮ ᱢᱟᱱᱮ ᱮᱥᱠᱟᱨ ᱜᱤᱭᱟᱹᱧ᱾ ᱟᱪᱪᱷᱟ᱾ ᱠᱷᱮᱛᱤ ᱵᱟᱲᱤ ᱜᱤᱧ ᱦᱮᱸ᱾ ᱤᱭᱟᱹᱭᱮᱱᱟ᱾ ᱦᱮᱸ᱾ ᱛᱟᱦᱮᱸᱭᱮᱱᱟ ᱠᱷᱮᱛᱤ ᱵᱟᱲᱤ ᱨᱮᱜᱮ᱾ ᱢᱟᱱᱮ ᱮᱯᱞᱟᱭ ᱵᱟᱲᱟ ᱞᱮᱫ ᱜᱤᱭᱟᱹᱧ᱾ ᱦᱮᱸ᱾ ᱦᱮᱸ, ᱛᱚᱠᱷᱚᱱ ᱤᱭᱟᱹ ᱯᱨᱚᱛᱤᱭᱳᱜᱤᱛᱟ ᱦᱮᱡ ᱮᱱᱟ᱾ ᱦᱮᱸ᱾ ᱠᱚᱢᱯᱤᱴᱤᱥᱚᱱ᱾ ᱦᱮᱸ᱾ ᱦᱮᱸ, ᱠᱚᱢᱯᱤᱴᱤᱥᱚᱱ ᱨᱮ ᱫᱩᱲᱩᱵ ᱵᱟᱲᱟᱭᱮᱱᱟ, ᱵᱟᱹᱧ ᱯᱟᱥ ᱫᱟᱲᱮᱭᱟᱫᱟ᱾ ᱦᱮᱸ᱾ ᱠᱚᱢᱯᱤᱴᱤᱥᱚᱱ ᱨᱮᱦᱚᱸ ᱛᱷᱟᱨᱰ ᱰᱤᱵᱷᱤᱡᱚᱱ ᱵᱟᱞᱟ ᱠᱚ ᱮᱞᱟᱣ ᱠᱚ, ᱟᱨ ᱛᱷᱟᱨᱰ ᱰᱤᱵᱷᱤᱡᱚᱱ ᱛᱤᱧ ᱩᱰᱩᱠ ᱠᱟᱱᱟ ᱢᱮᱴᱨᱤᱠ᱾ ᱦᱮᱸ, ᱚᱱᱟ ᱟᱪᱪᱷᱟ, ᱤᱭᱟᱹᱛᱮ᱾ ᱟᱪᱪᱷᱟ᱾ ᱟᱨ ᱛᱚᱵᱮ ᱵᱟᱢ ᱯᱟᱥ ᱞᱮᱫ ᱠᱷᱟᱡ ᱫᱚ ᱛᱚᱵᱮ ᱪᱮᱫ ᱮᱢ ᱪᱮᱠᱟ ᱠᱮᱫᱟ ᱛᱟᱭᱚᱢ ᱛᱮᱫᱚ? ᱪᱮᱫ ᱠᱚ ᱛᱮᱢ ᱚᱱᱟ ᱜᱩᱡᱟᱹᱨᱟᱹ ᱠᱮᱫᱟ ᱵᱚᱞᱮ? ᱜᱩᱡᱟᱹᱨᱟᱹ ᱫᱚ ᱱᱚᱝᱠᱟ ᱤᱭᱟᱹ ᱠᱷᱮᱛᱤ ᱨᱮᱜᱮ᱾ ᱠᱷᱮᱛᱤ ᱨᱮᱜᱮᱢ ᱜᱩᱡᱟᱹᱨᱟᱹ ᱠᱮᱫᱟ? ᱠᱷᱮᱛᱤ ᱨᱮᱜᱮ᱾ ᱟᱨ ᱛᱤᱱᱟᱹᱜ ᱜᱟᱱ ᱜᱤᱫᱽᱨᱟᱹ ᱢᱮᱱᱟᱜ ᱠᱚᱛᱟᱢᱟ? ᱜᱤᱫᱽᱨᱟᱹ ᱢᱮᱱᱟᱜ ᱠᱚᱛᱤᱧᱟ ᱯᱩᱱᱭᱟ᱾ ᱟᱪᱪᱷᱟ᱾ ᱠᱚᱲᱟ ᱜᱮ? ᱠᱚᱲᱟ ᱵᱟᱨᱭᱟ, ᱠᱩᱲᱤ ᱵᱟᱨᱭᱟ᱾ ᱛᱚ ᱩᱱᱠᱩ ᱫᱚᱢ ᱯᱟᱲᱦᱟᱣ ᱦᱚᱪᱚ ᱠᱮᱫ ᱠᱚᱣᱟ ᱥᱮ ᱵᱟᱝ? ᱦᱮᱸ, ᱩᱱᱠᱩ ᱫᱚᱧ ᱯᱟᱲᱦᱟᱣ ᱦᱚᱪᱚ ᱟᱠᱟᱫ ᱠᱚᱣᱟ ᱡᱚᱛᱚ ᱜᱮ᱾ ᱟᱫᱚ ᱪᱟᱹᱠᱨᱤ ᱵᱟᱹᱠᱨᱤ ᱫᱚ ᱵᱟᱠᱚ ᱧᱟᱢ ᱟᱠᱟᱫ ᱛᱟᱢᱟ? ᱵᱟᱠᱚ ᱧᱟᱢ ᱟᱠᱟᱫᱟ᱾ ᱟᱫᱚ ᱩᱱᱠᱩ ᱱᱤᱛᱚᱜ ᱫᱚ ᱚᱠᱟ ᱠᱚᱨᱮ ᱪᱚᱠᱚ ᱠᱟᱹᱢᱤ ᱠᱟᱱ? ᱠᱩᱲᱤ ᱜᱤᱫᱽᱨᱟᱹ ᱫᱚᱧ ᱴᱷᱟᱶ ᱟᱠᱟᱫ ᱠᱤᱱᱟ᱾ ᱦᱮᱸ᱾ ᱟᱨ ᱠᱚᱲᱟ ᱜᱤᱫᱽᱨᱟᱹ ᱫᱚ ᱮᱢᱯᱤᱮᱞ ᱨᱮ ᱠᱟᱹᱢᱤ ᱠᱟᱱ ᱛᱤᱧᱟᱹ, ᱯᱷᱟᱨᱢᱟᱨ ᱨᱮ᱾ ᱮᱢᱯᱤᱮᱞ ᱨᱮ ᱠᱟᱹᱢᱤ ᱠᱟᱱ ᱛᱟᱢᱟ? ᱢᱟᱨᱟᱝ ᱠᱚᱲᱟ ᱫᱚ, ᱦᱮᱸ᱾ ᱢᱟᱨᱟᱝ ᱠᱚᱲᱟ ᱫᱚ᱾ ᱟᱨ ᱠᱟᱹᱴᱤᱡ? ᱟᱨ ᱠᱟᱹᱴᱤᱡ ᱠᱚᱲᱟ ᱫᱚ ᱚᱲᱟᱜ ᱨᱮ ᱦᱮᱱᱟᱭᱟ᱾ ᱟᱪᱪᱷᱟ, ᱩᱱᱤ ᱦᱚᱸ ᱛᱤᱱᱟᱹᱜ ᱜᱟᱱᱮ ᱯᱟᱲᱦᱟᱣ ᱠᱟᱱᱟ? ᱩᱱᱤ ᱵᱮᱠᱟᱨᱤ ᱜᱮᱭᱟ ᱱᱤᱛᱚᱜ ᱫᱚ᱾ ᱛᱤᱱᱟᱹᱜ ᱮ ᱯᱟᱲᱦᱟᱣ ᱠᱟᱱᱟ? ᱩᱱᱤ ᱦᱚᱸ ᱵᱮᱪᱮᱞᱟᱨ ᱟᱠᱟᱫᱼᱟ᱾ ᱵᱮᱪᱮᱞᱟᱨ, ᱟᱨ ᱞᱟᱹᱴᱩᱭᱤᱡ ᱦᱚᱸ ᱵᱮᱪᱮᱞᱟᱨ? ᱦᱮᱸ, ᱩᱱᱤ ᱦᱚᱸ ᱵᱮᱪᱮᱞᱟᱨ ᱟᱠᱟᱫᱼᱟ᱾ ᱟᱨ ᱠᱩᱲᱤ ᱠᱤᱱ? ᱠᱩᱲᱤ ᱠᱤᱱ ᱫᱚ ᱤᱱᱴᱟᱨ ᱟᱠᱟᱫ ᱠᱤᱱ᱾ ᱤᱱᱴᱟᱨ ᱵᱟᱝ? ᱦᱮᱸ᱾ ᱚ᱾ ᱛᱚ ᱢᱟ ᱟᱨ ᱢᱤᱫ ᱵᱟᱨ ᱠᱟᱛᱷᱟ ᱞᱟᱹᱭ ᱛᱟᱞᱟᱝ ᱢᱮ, ᱪᱮᱱᱮᱞ ᱨᱮ ᱡᱟᱦᱟᱸᱭ ᱜᱮ ᱟᱵᱚ ᱚᱱᱠᱟᱱ ᱠᱚ ᱞᱟᱹᱭ ᱠᱚᱢᱮ ᱡᱮ ᱱᱚᱣᱟ ᱪᱮᱱᱮᱞ ᱤᱧ ᱪᱮᱫ ᱞᱮᱠᱟᱱ ᱵᱷᱤᱰᱤᱭᱳᱧ ᱵᱮᱱᱟᱣ ᱛᱟᱦᱮᱱᱟ ᱥᱮ ᱚᱠᱟ ᱞᱮᱠᱟ ᱥᱚᱢᱟᱡᱽ ᱨᱮᱵᱚᱱ ᱠᱟᱹᱢᱤᱭᱟ, ᱚᱱᱟ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱢᱮ᱾ ᱤᱧᱟᱹᱜ ᱵᱷᱤᱰᱤᱭᱳ ᱵᱚᱞᱮ ᱪᱮᱫ ᱞᱮᱠᱟ ᱠᱚ ᱵᱩᱡᱷᱟᱹᱣᱟ ᱚᱱᱟ ᱠᱚ, ᱥᱮ ᱪᱮᱫ ᱧᱮᱞ ᱟᱠᱚ ᱥᱮ ᱵᱟᱠᱚ ᱧᱮᱞᱟ, ᱚᱱᱟ ᱠᱚ ᱵᱟᱠᱷᱨᱟ ᱛᱮ ᱢᱤᱫ ᱵᱟᱨ ᱠᱟᱛᱷᱟ ᱞᱟᱹᱭ᱾ ᱵᱷᱤᱰᱤᱭᱳ ᱟᱢ ᱜᱮ ᱵᱮᱥ ᱜᱮᱢ ᱵᱮᱱᱟᱣ ᱛᱟᱦᱮᱸᱫ, ᱟᱢᱟᱝ ᱵᱷᱤᱰᱤᱭᱳ ᱜᱮᱧ ᱠᱩᱥᱤᱭᱟᱜ ᱛᱟᱦᱮᱸᱫ᱾ ᱦᱮᱸ᱾ ᱵᱷᱤᱰᱤᱭᱳ ᱚᱱᱠᱟ ᱵᱚᱦᱩᱛ ᱠᱚ ᱟᱭᱢᱟ ᱠᱚ ᱵᱮᱱᱟᱣ ᱛᱟᱦᱮᱸᱫ, ᱦᱮᱸ᱾ ᱢᱮᱱᱠᱷᱟᱱ ᱟᱢᱟᱝ ᱵᱷᱤᱰᱤᱭᱳ ᱜᱤᱧ ᱠᱩᱥᱤᱭᱟᱜ ᱛᱟᱦᱮᱸᱫ᱾ ᱦᱮᱸ, ᱦᱮᱸ, ᱠᱷᱟᱥ ᱠᱟᱨ᱾ ᱦᱮᱸ᱾ ᱦᱮᱸ, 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 ᱦᱮᱸ᱾ ᱛᱚ ᱱᱚᱜᱼᱚ ᱱᱚᱝᱠᱟ ᱱᱩᱭ ᱠᱟᱠᱟᱭ ᱞᱟᱹᱭ ᱠᱮᱜᱼᱟ ᱡᱮ ᱤᱧᱟᱹᱝ ᱵᱷᱤᱰᱤᱭᱳ ᱜᱮ ᱠᱩᱥᱤᱭᱟᱜ ᱛᱟᱦᱮᱱᱟ, ᱟᱨ ᱟᱭᱢᱟ ᱵᱷᱤᱰᱤᱭᱳ ᱠᱚ ᱵᱮᱱᱟᱣ ᱛᱟᱦᱮᱱᱟ, ᱢᱮᱱᱠᱷᱟᱱ ᱩᱱᱠᱩᱣᱟᱜ ᱵᱷᱤᱰᱤᱭᱳ ᱫᱚ ᱦᱟᱸᱜ ᱩᱱᱟᱹᱜ ᱵᱟᱭ ᱧᱮᱞᱟ, ᱢᱮᱱᱠᱷᱟᱱ ᱤᱧᱟᱹᱜ ᱫᱚᱭ ᱧᱮᱞ ᱛᱟᱦᱮᱱ ᱜᱮᱭᱟ᱾ ᱴᱷᱤᱠ ᱜᱮᱭᱟ, ᱱᱩᱭ ᱠᱟᱠᱟ ᱥᱟᱞᱟᱜ ᱵᱚᱱ ᱧᱟᱯᱟᱢᱮᱱᱟ ᱟᱨ ᱱᱩᱭᱟᱜ ᱡᱟᱦᱟᱸ ᱡᱤᱵᱚᱱ ᱨᱮᱱᱟᱜ ᱠᱟᱛᱷᱟ ᱦᱚᱸᱵᱚᱱ ᱜᱟᱞᱢᱟᱨᱟᱣ ᱠᱮᱜᱼᱟ, ᱥᱮ ᱫᱟᱨᱮ ᱨᱚᱦᱚᱭ ᱠᱚᱨᱮᱱᱟᱜ, ᱥᱮ ᱟᱨᱦᱚᱸ ᱛᱤᱱᱟᱹᱜ ᱮ ᱯᱟᱲᱦᱟᱣ ᱞᱮᱱᱟ, ᱚᱱᱟ ᱠᱚ ᱡᱚᱛᱚ ᱵᱚᱱ ᱜᱟᱞᱢᱟᱨᱟᱣ ᱠᱮᱜᱼᱟ᱾ ᱛᱚ ᱚᱠᱟ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱴᱷᱤᱠ ᱜᱮᱭᱟ, ᱢᱟ ᱡᱚᱦᱟᱨ᱾